ᱨᱩᱣᱟᱹᱲᱟᱱᱟ ᱮ ᱜᱚ᱾ ᱥᱮᱨᱮᱧ ᱟᱸᱡᱚᱢ ᱥᱮᱨᱮᱧ ᱛᱮ ᱢᱮᱱ ᱠᱟᱫᱟ, ᱦᱮᱸ, ᱩᱱᱟᱹᱜ ᱜᱟᱛᱮ ᱞᱟᱝ ᱛᱟᱦᱮᱸ ᱠᱟᱱᱟ, ᱵᱟᱹᱜᱤᱭᱟᱹᱫᱤᱧᱟ, ᱦᱮᱸ, ᱪᱷᱟᱹᱰᱩᱭ ᱠᱟᱛᱮ ᱫᱚᱢ ᱦᱤᱡᱩᱜ ᱜᱮᱭᱟ ᱤᱧ ᱴᱷᱮᱱ᱾ ᱱᱩᱭ ᱚᱱᱠᱟ ᱜᱮ ᱥᱮᱨᱮᱧ ᱮ ᱵᱮᱱᱟᱣ ᱠᱟᱜᱼᱟ, ᱢᱮᱱᱮᱫᱼᱟ, ᱦᱮᱸ, ᱤᱧ ᱫᱚ ᱵᱟᱹᱧ ᱠᱩᱥᱤ ᱞᱮᱱᱟ, ᱟᱭᱳ ᱵᱟᱵᱟ ᱠᱚ ᱡᱟᱶᱟᱭ ᱞᱤᱫᱤᱧᱟ, ᱦᱮᱸ, ᱟᱢ ᱩᱭᱦᱟᱹᱨ ᱛᱮᱜᱤᱧ ᱪᱷᱟᱹᱰᱩᱭᱚᱜ ᱠᱟᱱᱟ᱾ ᱚᱱᱟ ᱥᱮᱨᱮᱧ ᱠᱚᱛᱮ ᱚᱱᱟ ᱠᱤᱱ ᱤᱭᱟᱹ ᱠᱟᱜᱼᱟ, ᱚᱱᱠᱟ ᱠᱤᱱ ᱵᱮᱱᱟᱣ ᱠᱟᱜᱼᱟ᱾ ᱜᱤᱫᱽᱨᱟᱹ ᱠᱚ ᱮᱱᱮᱡ ᱡᱚᱝ ᱞᱮᱠᱟ ᱦᱤᱥᱟᱹᱵ ᱠᱚ ᱵᱟᱯᱞᱟᱜ ᱠᱟᱱᱟ ᱱᱩᱠᱩ ᱫᱚ᱾ ᱠᱚᱢ ᱩᱢᱮᱨ ᱨᱮᱜᱮ, ᱵᱚᱭᱚᱥ ᱛᱟᱭ ᱠᱚᱢ ᱫᱷᱟᱨᱟ ᱨᱮᱜᱮ ᱵᱟᱯᱞᱟ ᱞᱮᱱᱟᱭ᱾ ᱚᱱᱟ ᱤᱭᱟᱹ ᱛᱮᱜᱮ ᱩᱱᱤ ᱫᱚ ᱯᱨᱟᱭ ᱵᱟᱯᱞᱟ ᱞᱮᱱᱟ, ᱚᱱᱟ ᱠᱩᱥᱤ ᱛᱮᱜᱮ᱾ ᱚᱡᱚᱭ ᱥᱚᱨᱮᱱᱟᱜ ᱢᱟ ᱚᱠᱟ ᱠᱚᱨᱮ ᱤᱫᱤ ᱵᱟᱲᱟ ᱞᱮᱫᱮᱭᱟ ᱪᱮ, ᱥᱮᱨᱮᱧ ᱠᱚ ᱚᱱᱠᱟ ᱠᱤᱱ ᱵᱮᱱᱟᱣ ᱟᱠᱟᱫ ᱫᱚ ᱟᱹᱠᱤᱱᱟᱜ ᱢᱤᱫ᱾ ᱦᱮᱞᱳ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱱᱤᱨᱢᱚᱞᱟ ᱠᱤᱥᱠᱩ ᱛᱟᱠᱚ ᱫᱚ, ᱟᱨ ᱱᱤᱨᱢᱚᱞᱟ ᱛᱟᱠᱚ ᱟᱹᱛᱩ ᱫᱚ 12-13 ᱠᱤᱞᱳᱢᱤᱴᱟᱨ ᱜᱟᱱ ᱦᱩᱭᱩᱜᱼᱟ ᱟᱠᱚ ᱟᱹᱛᱩ ᱫᱚ, ᱟᱞᱮ ᱤᱭᱟᱹ ᱠᱷᱚᱱ᱾ ᱟᱞᱮ ᱟᱹᱛᱩ ᱠᱷᱚᱱ ᱟᱠᱚ ᱟᱹᱛᱩ 12-13 ᱠᱤᱞᱳᱢᱤᱴᱟᱨ᱾ ᱚ᱾ ᱟᱨ ᱫᱮᱵᱽᱨᱟᱡᱽ ᱛᱟᱠᱚᱣᱟᱜ ᱫᱚ? ᱫᱮᱵᱽᱨᱟᱡᱽ ᱛᱟᱠᱚᱣᱟᱜ ᱫᱚ 8 ᱠᱤᱞᱳᱢᱤᱴᱟᱨ᱾ ᱚ᱾ ᱟᱨ ᱚᱱᱟ ᱤᱭᱟᱹ ᱨᱮᱦᱚᱸ, ᱚᱱᱟ ᱵᱤᱪᱟᱹᱨ ᱨᱮᱦᱚᱸ ᱟᱞᱮ ᱱᱚᱛᱮ ᱵᱟᱠᱚ ᱠᱷᱚᱵᱚᱨ ᱟᱠᱟᱫ ᱟᱞᱮ ᱥᱮᱫ ᱦᱚᱸ᱾ ᱚ᱾ ᱟᱨ ᱚᱡᱚᱭ ᱛᱟᱠᱚ ᱫᱚ ᱚᱠᱟ ᱥᱮᱫ ᱚᱲᱟᱜ ᱛᱟᱠᱚ, ᱚᱡᱚᱭ? ᱚᱡᱚᱭ ᱥᱚᱨᱮᱱ ᱦᱚᱸ ᱩᱱᱠᱩ ᱦᱚᱸ ᱚᱱᱛᱮ ᱜᱮ, ᱩᱱᱤ ᱱᱤᱨᱢᱚᱞᱟ ᱛᱟᱠᱚ ᱥᱮᱫ ᱫᱷᱟᱨᱟ ᱜᱮ, ᱚᱸᱰᱮ ᱠᱷᱚᱱ ᱟᱨᱦᱚᱸ ᱦᱟᱱᱛᱮ ᱫᱷᱟᱨᱟ ᱟᱨ ᱠᱟᱹᱡ, ᱟᱨ ᱠᱟᱹᱡ᱾ ᱚᱸᱰᱮ ᱠᱷᱚᱱ ᱟᱠᱚ ᱠᱷᱚᱱ ᱯᱟᱞᱮ ᱩᱱᱠᱩᱣᱟᱜ ᱵᱮᱥᱤ ᱵᱟᱝ ᱨᱮᱦᱚᱸ 6-7 ᱠᱤᱞᱳᱢᱤᱴᱟᱨ ᱜᱟᱱ ᱦᱩᱭᱩᱜᱼᱟ ᱯᱟᱞᱮ ᱛᱚ ᱚᱱᱛᱮ᱾ ᱚ᱾ ᱚᱱᱠᱟ ᱢᱟ ᱚᱱᱟ ᱥᱟᱠᱟᱢ ᱚᱲᱮᱡ ᱵᱤᱪᱟᱹᱨ ᱠᱚᱨᱮ ᱚᱱᱠᱟ ᱢᱟ ᱵᱟᱠᱚ, ᱢᱟᱱᱮ ᱯᱩᱥᱴᱟᱹᱣ ᱫᱷᱟᱹᱨᱤᱡ ᱥᱟᱺᱦᱤᱡ ᱢᱟ ᱵᱟᱠᱚ ᱞᱟᱹᱭᱮᱜᱼᱟ᱾ ᱵᱤᱪᱟᱹᱨ ᱦᱚᱸ ᱚᱱᱠᱟ ᱢᱟ ᱵᱟᱭ ᱟᱸᱡᱚᱢ ᱞᱮᱱᱟ᱾ ᱵᱟᱭ ᱛᱟᱦᱮᱱᱟ, ᱵᱟᱹᱧ ᱠᱩᱥᱤᱜ ᱠᱟᱱᱟ, ᱵᱟᱹᱧ ᱛᱟᱦᱮᱱᱟ, ᱚᱱᱮ ᱚᱱᱠᱟᱭᱮᱱᱟ ᱠᱟᱛᱷᱟ᱾ ᱪᱮᱫ ᱠᱟᱨᱚᱱ ᱛᱮ ᱵᱟᱹᱠᱤᱱ ᱯᱚᱴᱟᱣ ᱞᱮᱱᱟ, ᱪᱮᱫ ᱵᱟᱝ, ᱚᱱᱟ ᱫᱚ ᱚᱱᱠᱟ ᱰᱤᱴᱮᱞ ᱵᱟᱠᱚ ᱞᱟᱹᱭᱮᱜᱼᱟ᱾ ᱞᱮᱠᱟ ᱱᱩᱠᱩ ᱠᱚᱫᱚ ᱱᱚᱝᱠᱟᱜ ᱠᱟᱱ ᱫᱚᱠᱚ, ᱵᱟᱯᱞᱟ ᱫᱚᱠᱚ ᱵᱟᱯᱞᱟᱜ ᱠᱟᱱ ᱜᱮᱭᱟ᱾ ᱱᱩᱠᱩ ᱫᱚ ᱚᱱᱟ ᱢᱟᱱᱮ ᱜᱤᱫᱽᱨᱟᱹ ᱠᱚ ᱮᱱᱮᱡ ᱡᱚᱝ ᱞᱮᱠᱟ ᱦᱤᱥᱟᱹᱵ ᱠᱚ ᱵᱟᱯᱞᱟᱜ ᱠᱟᱱᱟ ᱱᱩᱠᱩ ᱫᱚ᱾ ᱵᱩᱡᱷᱟᱹᱣ ᱪᱮ? ᱢᱟᱱᱮ ᱡᱟᱦᱟᱸ ᱚᱱᱩᱢᱟᱱᱚᱜ ᱠᱟᱱᱟ ᱠᱟᱹᱡ ᱡᱮ ᱚᱱᱟ ᱠᱚ ᱚᱞᱯᱚ ᱩᱢᱮᱨ ᱫᱷᱟᱨᱟ ᱛᱮᱜᱮ ᱱᱩᱭ ᱫᱚᱭ ᱡᱟᱶᱟᱭ ᱞᱮᱱᱟ ᱵᱟᱝ ᱫᱚ᱾ ᱦᱮᱸ? ᱠᱚᱢ ᱩᱢᱮᱨ ᱨᱮᱜᱮ, ᱵᱚᱭᱚᱥ ᱛᱟᱭ ᱠᱚᱢ ᱫᱷᱟᱨᱟ ᱨᱮᱜᱮ ᱵᱟᱯᱞᱟ ᱞᱮᱱᱟᱭ᱾ ᱚᱱᱠᱟ ᱟᱸᱡᱚᱢᱚᱜ ᱠᱟᱱᱟ᱾ ᱵᱩᱡᱷᱟᱹᱣ? ᱟᱨ ᱱᱩᱠᱤᱱᱟᱜ ᱵᱟᱯᱞᱟ ᱨᱮᱭᱟᱜ ᱤᱭᱟᱹ ᱫᱚ ᱪᱮᱫ ᱦᱩᱭᱱᱟ ᱫᱮᱵᱽᱨᱟᱡᱽ ᱦᱚᱸ? ᱤᱧ ᱡᱟᱦᱟᱸᱧ ᱥᱴᱟᱰᱤᱭᱮᱫᱼᱟ, ᱩᱱᱤ ᱪᱮᱨᱦᱟ ᱠᱩᱲᱤ ᱠᱟᱱᱟᱭ, ᱥᱮᱨᱮᱧ ᱠᱟᱱᱟᱭ, ᱵᱮᱥ ᱥᱮᱨᱮᱧ, ᱢᱤᱫᱴᱟᱝ ᱮᱠᱴᱚᱨ ᱠᱟᱱᱟᱭ, ᱢᱤᱫᱴᱟᱝ ᱥᱳᱥᱟᱞ ᱢᱤᱰᱤᱭᱟ ᱨᱮ ᱢᱤᱫᱴᱟᱝ ᱧᱩᱛᱩᱢᱟᱱ ᱠᱩᱲᱤ ᱠᱟᱱᱟᱭ᱾ ᱦᱮᱸ, ᱚᱱᱟ ᱤᱭᱟᱹ ᱛᱮᱜᱮ ᱩᱱᱤ ᱫᱚ ᱯᱨᱟᱭ ᱵᱟᱯᱞᱟ ᱞᱮᱱᱟ, ᱚᱱᱟ ᱠᱩᱥᱤ ᱛᱮᱜᱮ ᱱᱟᱦᱟᱜ᱾ ᱟᱨ ᱚᱱᱟ ᱠᱚᱫᱚ ᱩᱱᱤ ᱦᱚᱸ ᱵᱟᱭ ᱵᱟᱲᱟᱭᱟᱱ ᱛᱟᱦᱮᱸᱫ᱾ ᱚᱱᱠᱟ ᱠᱟᱱᱟ ᱠᱚ ᱱᱩᱠᱩ ᱫᱚ᱾ ᱟᱨ ᱚᱡᱚᱭ ᱥᱚᱨᱮᱱ ᱫᱚ? ᱚᱡᱚᱭ ᱥᱚᱨᱮᱱᱟᱜ ᱢᱟ ᱚᱱᱟ ᱰᱤᱴᱮᱞ ᱢᱟ ᱵᱟᱹᱧ, ᱩᱱᱤ ᱵᱟᱯᱞᱟ ᱟᱠᱟᱱᱟ ᱥᱮ ᱵᱟᱭ ᱵᱟᱯᱞᱟ ᱟᱠᱟᱱᱟ, ᱚᱱᱟ ᱵᱟᱯᱞᱟ ᱢᱟ ᱱᱟᱜ ᱵᱟᱹᱧ ᱟᱸᱡᱚᱢ ᱟᱠᱟᱫᱼᱟ ᱛᱮᱫᱚ ᱩᱱᱤ ᱫᱚ᱾ ᱤᱫᱤ ᱞᱮᱫᱮᱭᱟ ᱥᱮ ᱪᱮᱫ ᱞᱟᱹᱭ ᱫᱟᱠᱚ? ᱚᱱᱠᱟ ᱜᱮ ᱱᱟᱜ ᱟᱸᱡᱚᱢ ᱢᱟ ᱟᱸᱡᱚᱢᱚᱜ ᱠᱟᱱᱟ, ᱚᱠᱟ ᱠᱚᱨᱮ ᱤᱫᱤ ᱵᱟᱲᱟ ᱞᱮᱫᱮᱭᱟ ᱪᱮᱞᱮᱱ, ᱛᱚ ᱚᱱᱟ ᱥᱚᱴᱷᱤᱠ ᱫᱚ ᱚᱱᱠᱟ ᱵᱟᱝ ᱟᱸᱡᱚᱢᱚᱜ ᱠᱟᱱᱟ, ᱱᱚᱜᱼᱚ ᱱᱚᱝᱠᱟ ᱢᱤᱫ ᱵᱟᱨ ᱴᱟᱜ ᱟᱸᱡᱚᱢ ᱵᱟᱲᱟᱜ ᱠᱟᱱᱟ᱾ ᱦᱮᱸ᱾ ᱟᱨ ᱚᱱᱟ ᱯᱚᱨᱮ ᱦᱚᱸ ᱟᱨᱦᱚᱸ ᱥᱮᱨᱮᱧ ᱠᱚ ᱚᱱᱠᱟ ᱠᱤᱱ ᱵᱮᱱᱟᱣ ᱟᱠᱟᱫ ᱫᱚ ᱟᱹᱠᱤᱱ ᱟᱹᱠᱤᱱᱟᱜ ᱢᱤᱫᱴᱟᱝ, ᱟᱸᱡᱚᱢ ᱟᱠᱟᱫ ᱵᱤᱱ ᱪᱮ ᱵᱟᱝ? ᱦᱮᱸ᱾ ᱥᱮᱨᱮᱧ ᱠᱚᱛᱮ ᱦᱚᱸᱠᱤᱱ, ᱢᱟᱱᱮ ᱢᱮᱥᱮᱡᱽ ᱠᱤᱱ ᱮᱯᱮᱢ ᱠᱟᱱ ᱞᱮᱠᱟ ᱵᱩᱡᱷᱟᱹᱜ ᱠᱟᱱᱟ ᱥᱮᱨᱮᱧ ᱠᱚᱛᱮ᱾ ᱦᱮᱸ᱾ ᱱᱩᱠᱩ ᱡᱟᱦᱟᱸ ᱛᱤᱱᱟᱹᱜ ᱟᱵᱚ ᱧᱩᱛᱩᱢᱟᱱ ᱱᱩᱠᱩ ᱯᱷᱮᱢᱚᱥ ᱥᱤᱝᱜᱟᱨ ᱠᱚ ᱪᱮ ᱮᱠᱴᱚᱨ ᱠᱚ ᱱᱚᱣᱟ ᱯᱷᱤᱞᱢ ᱡᱚᱜᱚᱛ ᱨᱮᱱ ᱱᱩᱠᱩ ᱫᱚ ᱡᱚᱛᱚ ᱜᱮ ᱚᱱᱟ ᱢᱤᱫᱴᱟᱝ ᱤᱭᱟᱹ ᱛᱟᱠᱚ, ᱵᱮᱥ ᱮᱠᱴᱚᱨ ᱠᱟᱱᱟᱭ, ᱵᱮᱥ ᱥᱤᱝᱜᱟᱨ ᱠᱟᱱᱟᱭ, ᱵᱮᱥ, ᱢᱟᱱᱮ ᱮᱠᱴᱚᱨ ᱤᱭᱟᱹ, ᱢᱤᱫᱴᱟᱝ ᱯᱷᱤᱞᱢ ᱨᱤᱱᱤᱡ ᱮᱠᱴᱚᱨ ᱠᱟᱱᱟ, ᱚᱱᱟ ᱩᱭᱦᱟᱹᱨ ᱠᱟᱛᱮ ᱠᱚ ᱵᱟᱯᱞᱟ ᱞᱮᱱᱟ ᱡᱚᱛᱚ ᱱᱩᱠᱩ ᱠᱚᱫᱚ᱾ ᱯᱚᱨᱟᱭᱱᱤ ᱚᱱᱠᱟ ᱜᱮ, ᱛᱟᱯᱚᱨᱮ ᱱᱟᱭ ᱤᱭᱟᱹ ᱛᱤᱠᱤᱱ ᱦᱚᱸ ᱱᱩᱭ ᱟᱵᱚ ᱤᱱᱴᱟᱨᱱᱮᱥᱱᱟᱞ ᱵᱞᱚᱜᱟᱨ ᱩᱱᱠᱤᱱ ᱦᱚᱸᱛᱚ ᱚᱞᱯᱚ ᱵᱚᱭᱚᱥ ᱨᱮᱜᱮ ᱠᱤᱱ ᱵᱟᱯᱞᱟ ᱞᱮᱱᱟ᱾ ᱦᱮᱸ᱾ ᱩᱱᱠᱩ ᱦᱚᱸ ᱡᱚᱛᱚ ᱟᱯᱮ ᱥᱮᱫ ᱨᱮᱱ ᱠᱟᱱ ᱜᱮᱭᱟ ᱠᱚ? ᱵᱟᱝ, ᱩᱱᱠᱩ ᱫᱚ ᱦᱟᱱᱛᱮ, ᱟᱞᱮ ᱢᱚᱭᱩᱨᱵᱷᱚᱸᱡᱽ ᱜᱮ, ᱦᱟᱱᱮ ᱵᱟᱨᱤᱯᱚᱫᱟ ᱥᱮᱱ᱾ ᱩᱱᱤ ᱤᱭᱟᱹ ᱫᱚ, ᱞᱚᱵᱚ ᱫᱚ ᱟᱨ ᱠᱩᱲᱤ ᱫᱚ᱾ ᱚ᱾ ᱩᱱᱠᱤᱱ ᱫᱚ ᱟᱹᱰᱤ ᱠᱚᱢ ᱩᱢᱮᱨ ᱨᱮᱠᱚ ᱵᱟᱯᱞᱟ ᱞᱮᱫ ᱠᱤᱱᱟ ᱛᱟᱦᱮᱸᱫ᱾ ᱟᱨ ᱱᱩᱠᱤᱱ ᱫᱚ ᱪᱮᱫ ᱢᱮᱨᱮᱡᱽ ᱦᱩᱭ ᱞᱮᱱ ᱛᱟᱹᱠᱤᱱᱟ? ᱮᱨᱮᱧᱡᱽ ᱢᱮᱨᱮᱡᱽ? ᱱᱤᱨᱢᱚᱞᱟ? ᱚᱠᱚᱭ? ᱱᱤᱨᱢᱚᱞᱟ ᱥᱚᱨᱮᱱ ᱛᱟᱹᱠᱤᱱ? ᱱᱤᱨᱢᱚᱞᱟ ᱛᱟᱹᱠᱤᱱ ᱫᱚ ᱮᱨᱮᱧᱡᱽ ᱢᱮᱨᱮᱡᱽ ᱫᱚ ᱵᱟᱝ ᱠᱟᱱᱟ ᱪᱮ, ᱚᱱᱠᱟ ᱢᱟ ᱵᱟᱞᱮ ᱟᱸᱡᱚᱢ ᱟᱠᱟᱫ᱾ ᱟᱞᱮ ᱢᱟ ᱱᱩᱠᱤᱱ ᱫᱚ ᱮᱭᱥᱮ ᱜᱮᱠᱤᱱ ᱧᱟᱯᱟᱢᱟ ᱵᱟᱝ ᱫᱚ ᱱᱩᱠᱤᱱ ᱫᱚ᱾ ᱟᱨ ᱦᱟᱱᱠᱤᱱ ᱮᱨᱮᱧᱡᱽ ᱢᱮᱨᱮᱡᱽ ᱫᱚ ᱤᱭᱟᱹ ᱞᱚᱵᱚ ᱛᱟᱹᱠᱤᱱ᱾ ᱚ᱾ ᱩᱱᱠᱤᱱ ᱠᱟᱱᱟ᱾ ᱟᱨ ᱱᱚᱜᱼᱚ ᱱᱚᱣᱟ ᱤᱭᱟᱹ ᱦᱚᱸ, ᱥᱤᱝᱦᱩ ᱢᱟᱨᱰᱤ ᱵᱟᱝᱟ? ᱦᱮᱸ᱾ ᱦᱮᱸ, ᱩᱱᱤ ᱦᱚᱸ ᱟᱞᱮ ᱟᱹᱛᱩ ᱥᱩᱨ ᱨᱤᱱᱤᱡ ᱠᱟᱱᱟ ᱩᱱᱤ ᱦᱚᱸ᱾ ᱚ᱾ ᱩᱱᱤ ᱦᱚᱸ ᱱᱚᱝᱠᱟ ᱟᱹᱠᱤᱱ ᱛᱮᱜᱮ ᱞᱚᱵᱷ ᱢᱮᱨᱮᱡᱽ ᱵᱟᱞᱟ ᱠᱟᱱᱟ ᱠᱚ ᱱᱩᱠᱩ᱾ ᱚ᱾ ᱱᱩᱭ ᱦᱚᱸ ᱚᱞᱯᱚ ᱵᱚᱭᱚᱥ ᱠᱩᱲᱤ ᱜᱮ ᱟᱹᱜᱩ ᱞᱮᱫᱮᱭᱟᱭ᱾ ᱚ᱾ ᱟᱨ ᱩᱱᱤ ᱚᱱᱟᱨᱮ ᱚᱱᱠᱟᱜ ᱠᱟᱱᱟ ᱠᱚ᱾ ᱩᱱᱤ ᱦᱚᱸ ᱰᱤᱵᱳᱨᱥ? ᱦᱮᱸ? ᱰᱤᱵᱳᱨᱥ ᱮᱱᱟ ᱠᱤᱱ ᱥᱤᱝᱦᱩ? ᱦᱚᱸ, ᱩᱱᱤ ᱦᱚᱸ ᱰᱤᱵᱳᱨᱥ ᱮᱱ ᱫᱚᱠᱤᱱ, ᱟᱫᱚ ᱩᱱᱠᱤᱱ ᱫᱚ ᱱᱟᱦᱟᱜ ᱱᱚᱝᱠᱟ ᱟᱵᱚ ᱢᱟᱹᱡᱷᱤ ᱢᱚᱬᱮ ᱦᱚᱲ ᱛᱮᱢᱟ ᱵᱟᱝ ᱟᱸᱡᱚᱢ ᱟᱠᱟᱱᱟ, ᱱᱟᱦᱟᱜ ᱟᱹᱠᱤᱱ ᱟᱹᱠᱤᱱ ᱛᱮ ᱞᱮᱠᱟ ᱫᱷᱟᱨᱟ ᱠᱤᱱ ᱤᱭᱟᱹ ᱟᱠᱟᱱᱟ ᱪᱮᱞᱮᱱ ᱵᱟᱝ ᱫᱚ᱾ ᱟᱨ ᱠᱚ ᱛᱟᱦᱮᱸ ᱠᱷᱟᱡ ᱫᱚ ᱩᱱᱠᱩ ᱟᱹᱛᱩ ᱠᱚᱨᱮᱱ ᱜᱮᱠᱚ ᱛᱟᱦᱮᱸ ᱠᱷᱟᱡ, ᱟᱨ ᱱᱚᱝᱠᱟ ᱦᱟᱹᱱᱤ ᱟᱹᱛᱩ ᱱᱟᱹᱭ ᱟᱹᱛᱩ ᱢᱟᱹᱡᱷᱤ ᱠᱚᱫᱚ ᱚᱱᱠᱟ ᱫᱩᱲᱩᱵ ᱠᱟᱛᱮ ᱫᱚ ᱚᱱᱠᱟ ᱫᱚ ᱵᱟᱝ ᱦᱩᱭ ᱟᱠᱟᱱᱟ, ᱚᱱᱠᱟ ᱵᱟᱞᱮ ᱟᱸᱡᱚᱢ ᱟᱠᱟᱫ ᱟᱞᱮ ᱢᱟ᱾ ᱚ᱾ ᱩᱱᱠᱩ ᱫᱚ ᱚᱱᱟ ᱟᱞᱮ ᱟᱹᱛᱩ ᱥᱩᱨ ᱨᱮᱱ ᱠᱟᱱᱟ ᱠᱚ᱾ ᱱᱤᱛᱚᱜ ᱫᱚ ᱱᱤᱨᱢᱚᱞ ᱠᱤᱥᱠᱩ ᱫᱚ ᱚᱠᱟᱨᱮ ᱢᱮᱱᱟᱭᱟ? ᱟᱠᱚ ᱚᱲᱟᱜ ᱨᱮᱜᱮ? ᱩᱱᱤ? ᱦᱮᱸ, ᱱᱤᱛ ᱫᱚ ᱟᱠᱚ ᱚᱲᱟᱜ ᱜᱮ ᱱᱟᱦᱟᱜ ᱢᱮᱱᱟᱭᱟ, ᱢᱮᱱ ᱞᱮᱠᱷᱟᱱ ᱟᱨ ᱚᱠᱟ ᱪᱮᱫ, ᱚᱸᱰᱮ ᱜᱮ ᱢᱮᱱᱟᱭᱟ᱾ ᱦᱮᱸ᱾ ᱟᱫᱚ ᱦᱟᱸᱰᱮ ᱫᱚ ᱵᱟᱭ ᱪᱟᱞᱟᱜᱼᱟ ᱛᱚ? ᱚᱠᱟᱨᱮ? ᱢᱟᱱᱮ ᱤᱫᱤ ᱠᱚ ᱦᱮᱡ ᱞᱮᱱ ᱫᱚ ᱤᱭᱟᱹ ᱛᱟᱠᱚ ᱫᱚ, ᱫᱮᱵᱽᱨᱟᱡᱽ ᱛᱟᱠᱚ᱾ ᱦᱮᱸ, ᱚᱸᱰᱮ ᱵᱟᱭ ᱪᱟᱞᱟᱣ ᱞᱮᱱᱟ ᱛᱚ? ᱦᱮᱸ᱾ ᱵᱟᱭ ᱪᱟᱞᱟᱣ ᱞᱮᱱ ᱛᱮᱜᱮ ᱦᱟᱸᱜ ᱚᱱᱮ ᱢᱮᱲᱦᱮᱫ ᱥᱟᱠᱚᱢ ᱠᱚᱭ ᱛᱩᱫᱟᱜ ᱠᱚ᱾ ᱦᱮᱸ, ᱡᱟᱢᱟᱭ ᱨᱮᱱᱟᱜ ᱯᱞᱮᱱᱤᱝ ᱢᱮᱱᱟᱜ ᱛᱟᱭᱟ ᱥᱮ ᱪᱮᱫ? ᱦᱮᱸ? ᱡᱟᱢᱟᱭᱚᱜ ᱨᱮᱱᱟᱜ ᱯᱞᱮᱱᱤᱝ ᱢᱮᱱᱟᱜ ᱛᱟᱭᱟ ᱥᱮ ᱪᱮᱫ? ᱦᱳᱭ, ᱚᱱᱠᱟ ᱜᱮ ᱱᱟᱜ ᱟᱸᱡᱚᱢᱚᱜ ᱠᱟᱱᱟ ᱟᱹᱰᱤ ᱴᱷᱮᱱ᱾ ᱚ, ᱱᱚᱝᱠᱟ ᱮᱨᱮᱧᱡᱽ ᱢᱮᱨᱮᱡᱽ? ᱵᱟᱝ, ᱮᱨᱮᱧᱡᱽ ᱢᱮᱨᱮᱡᱽ ᱫᱚ ᱱᱚᱝᱠᱟ ᱜᱮ, ᱩᱱᱤ ᱦᱚᱸ ᱩᱱᱤ ᱤᱭᱟᱹ, ᱩᱱᱤ ᱴᱷᱮᱱ ᱜᱮ ᱱᱟᱜ ᱠᱚ, ᱚᱡᱚᱭ ᱴᱷᱮᱱ ᱜᱮ ᱱᱟᱜ ᱢᱟᱱᱮ᱾ ᱢᱤᱫᱴᱮᱱ ᱱᱚᱣᱟ ᱠᱚᱨᱮ ᱥᱮᱨᱮᱧ ᱠᱤᱱ ᱟᱲᱟᱜ ᱟᱠᱟᱫ, ᱧᱮᱞ ᱥᱮ ᱱᱟᱜ, ᱧᱮᱞ ᱯᱮ᱾ ᱚᱠᱟ ᱤᱭᱟᱹ ᱨᱮᱪᱚᱝ᱾ ᱱᱟᱣᱟ᱾ ᱚᱱᱟ, ᱦᱳᱭ, ᱥᱮᱨᱮᱧ ᱚᱡᱚᱭ ᱢᱮ, ᱥᱮᱨᱮᱧ ᱛᱮ ᱢᱮᱱ ᱠᱟᱫᱟ, ᱦᱮᱸ, ᱩᱱᱟᱹᱜ ᱜᱟᱛᱮ ᱞᱟᱝ ᱛᱟᱦᱮᱸ ᱠᱟᱱᱟ, ᱵᱟᱹᱜᱤᱭᱟᱹᱫᱤᱧᱟ, ᱦᱮᱸ, ᱪᱷᱟᱹᱰᱣᱤ ᱠᱟᱛᱮ ᱫᱚᱢ ᱦᱤᱡᱩᱜ ᱜᱮᱭᱟ ᱤᱧ ᱴᱷᱮᱱ᱾ ᱱᱩᱭ ᱚᱱᱠᱟ ᱜᱮ ᱥᱮᱨᱮᱧ ᱮ ᱵᱮᱱᱟᱣ ᱠᱟᱜᱼᱟ, ᱢᱮᱱᱮᱫᱼᱟ, ᱦᱮᱸ, ᱤᱧ ᱫᱚ ᱵᱟᱹᱧ ᱠᱩᱥᱤ ᱞᱮᱱᱟ, ᱟᱭᱳ ᱵᱟᱵᱟ ᱠᱚ ᱡᱟᱶᱟᱭ ᱞᱤᱫᱤᱧᱟ, ᱦᱮᱸ, ᱟᱢ ᱩᱭᱦᱟᱹᱨ ᱛᱮᱜᱤᱧ ᱪᱷᱟᱹᱰᱣᱤᱭᱚᱜ ᱠᱟᱱᱟ᱾ ᱚᱱᱟ ᱥᱮᱨᱮᱧ ᱠᱚᱛᱮ ᱚᱱᱟ ᱠᱤᱱ ᱤᱭᱟᱹ ᱠᱟᱜᱼᱟ, ᱚᱱᱠᱟ ᱠᱤᱱ ᱵᱮᱱᱟᱣ ᱠᱟᱜᱼᱟ᱾ ᱵᱟᱱᱟ ᱦᱚᱲ? ᱦᱳᱭ᱾ ᱢᱤᱫᱴᱮᱱ ᱵᱷᱤᱰᱤᱭᱳ ᱨᱮᱜᱮ? ᱢᱤᱫᱴᱟᱝ ᱵᱷᱤᱰᱤᱭᱳ ᱨᱮᱫᱚ ᱵᱟᱝ ᱫᱚ, ᱩᱱᱤ ᱟᱡ ᱵᱷᱮᱜᱟᱨ ᱢᱤᱫᱴᱟᱝ ᱮ ᱟᱲᱟᱜ ᱟᱠᱟᱫ, ᱱᱩᱭ ᱵᱷᱮᱜᱟᱨ᱾ ᱚᱱᱟ ᱤᱭᱟᱹ ᱨᱮᱜᱮ ᱥᱤᱞ ᱤᱭᱟᱹ ᱟᱠᱟᱫ ᱚᱸᱰᱮ ᱜᱮ᱾ ᱟᱫᱚ ᱱᱤᱛᱚᱜ ᱫᱚ ᱵᱟᱯᱞᱟᱜ ᱨᱮᱱᱟᱜ ᱯᱞᱮᱱᱤᱝ ᱟᱹᱣᱨᱤ ᱪᱟᱹᱞᱩᱜ ᱛᱟᱹᱠᱤᱱᱟ ᱥᱮ ᱪᱮᱫ ᱞᱮᱠᱟᱱ ᱢᱚᱱᱮ ᱨᱮ ᱢᱮᱱᱟᱜ ᱛᱟᱹᱠᱤᱱᱟ? ᱚᱱᱠᱟ ᱢᱟ ᱱᱟᱦᱟᱜ ᱵᱟᱞᱮ ᱟᱸᱡᱚᱢ ᱟᱠᱟᱫᱼᱟ, ᱟᱸᱡᱚᱢ ᱫᱚ, ᱟᱫᱚ ᱯᱟᱞᱮ ᱱᱤᱛ ᱡᱩᱫᱤ ᱥᱚᱦᱚᱥᱟ ᱚᱱᱟ ᱯᱚᱨᱮ ᱜᱮ ᱤᱫᱤ ᱠᱮᱫᱮ ᱠᱷᱟᱱ, ᱦᱩᱭᱟᱛᱚ ᱦᱚᱲ ᱠᱚ ᱢᱮᱱᱟ ᱱᱩᱭ ᱜᱮ ᱛᱟᱦᱮᱸ ᱠᱟᱱᱟᱭ, ᱚᱱᱟᱛᱮ ᱵᱟᱹᱜᱤᱭᱮᱱᱟ᱾ ᱟᱫᱚ ᱚᱱᱟᱛᱮ ᱯᱟᱪᱷᱮ ᱴᱟᱭᱤᱢ ᱠᱟᱹᱡ ᱠᱤᱱ ᱵᱤᱛᱟᱹᱣ ᱧᱚᱜ ᱠᱮᱫ ᱠᱷᱟᱱ ᱫᱚ᱾ ᱦᱳᱭ᱾ ᱟᱫᱚ ᱯᱚᱨᱮ ᱯᱚᱨᱮ ᱛᱮᱫᱚ ᱦᱟᱸᱜ ᱟᱫᱚ ᱱᱤᱨᱢᱚᱞᱟ ᱠᱤᱥᱠᱩ ᱫᱚ ᱤᱫᱤᱭᱮ ᱪᱚ ᱵᱟᱝ ᱪᱚ᱾ ᱟᱫᱚ ᱱᱩᱭ ᱛᱚ ᱦᱟᱨᱟ ᱪᱟᱞᱟᱜ ᱠᱟᱱᱟ᱾ ᱤᱫᱤᱭᱟ ᱪᱮ ᱵᱟᱭ ᱤᱫᱤᱭᱟ ᱪᱮ ᱫᱚᱦᱚᱭᱟ ᱪᱮ ᱵᱟᱝ, ᱱᱚᱣᱟ ᱫᱚ ᱠᱳᱱᱳ ᱜᱮᱨᱮᱱᱴᱤ ᱫᱚ ᱵᱟᱹᱱᱩᱜᱼᱟ᱾ ᱪᱮᱫ ᱞᱟᱹᱜᱤᱫ ᱱᱚᱰᱮ ᱡᱟᱶᱟᱭ ᱠᱟᱛᱮ ᱜᱤᱫᱽᱨᱟᱹ ᱠᱟᱛᱮ ᱡᱚᱠᱷᱚᱱ ᱩᱱᱤ ᱥᱟᱦᱟ ᱫᱟᱲᱮᱭᱟᱫᱟᱭ, ᱵᱟᱹᱜᱤ ᱫᱟᱲᱮᱭᱟᱫᱟᱭ, ᱟᱨ ᱟᱢ ᱵᱟᱭ ᱵᱟᱹᱜᱤᱱᱟ ᱢᱮᱱᱛᱮ ᱚᱱᱠᱟ ᱠᱤᱪᱷᱩ ᱢᱟᱱᱮᱜᱼᱟ? ᱦᱮᱸ? ᱟᱨᱦᱚᱸ ᱡᱩᱫᱤ ᱚᱡᱚᱭ ᱠᱷᱟᱱ ᱟᱨᱦᱚᱸ ᱥᱚᱧᱡᱚᱭ ᱠᱚᱭ ᱧᱟᱢ ᱠᱚᱣᱟ, ᱮᱱᱠᱷᱟᱱ ᱢᱟ ᱵᱟᱹᱜᱤᱱᱟ ᱛᱚᱵᱮ ᱱᱩᱭ ᱫᱚ᱾ ᱦᱮᱸ? ᱚᱱᱟ ᱜᱮᱨᱮᱱᱴᱤ ᱫᱚ ᱵᱟᱹᱱᱩᱜᱼᱟ᱾ ᱱᱚᱜᱼᱚᱭ ᱪᱟᱞᱟᱜ ᱨᱮᱦᱚᱸᱭ ᱛᱟᱦᱮᱸ ᱧᱚᱜᱚᱜᱼᱟᱭ᱾ ᱦᱮᱸ, ᱟᱨ ᱫᱤᱱᱮ ᱱᱚᱣᱟ ᱯᱚᱨᱮ ᱟᱹᱠᱤᱱ ᱠᱤᱱ ᱧᱟᱯᱟᱢ ᱨᱮᱦᱚᱸ ᱦᱩᱭᱟᱛᱚ ᱢᱤᱫ ᱫᱤᱱ ᱦᱤᱞᱳᱜ ᱪᱮᱫ ᱠᱚᱪᱚ ᱟᱹᱠᱤᱱᱟᱜ ᱢᱚᱪᱟ ᱠᱷᱟᱨᱟᱯᱚᱜᱼᱟ, ᱱᱚᱣᱟ ᱠᱟᱛᱷᱟ ᱫᱚᱠᱤᱱ ᱨᱚᱯᱚᱲ ᱜᱮᱭᱟ᱾ ᱦᱮᱸ, ᱟᱢ ᱪᱷᱟᱹᱰᱣᱤ, ᱟᱢ ᱪᱷᱟᱹᱰᱣᱤ, ᱱᱚᱝᱠᱟ ᱠᱮᱱᱟᱢ, ᱦᱟᱱᱠᱟᱭᱮᱱᱟᱢ, ᱨᱚᱯᱚᱲ ᱟᱹᱠᱤᱱ ᱦᱟᱸᱜ, ᱚᱱᱟ ᱠᱚᱫᱚ ᱛᱟᱭᱚᱢ ᱛᱮ ᱦᱩᱭᱩᱜ ᱜᱮᱭᱟ, ᱧᱮᱞ ᱢᱮᱥᱮ ᱱᱟᱦᱟᱜ᱾ ᱟᱸᱡᱚᱢᱚᱜ ᱜᱮᱭᱟ ᱚᱱᱟ ᱠᱚᱫᱚ᱾ ᱚ, ᱟᱨ ᱫᱮᱵᱽᱨᱟᱡᱽ ᱛᱚ ᱩᱱᱤ ᱫᱚ ᱵᱟᱯᱞᱟ ᱨᱮᱱᱟᱜ ᱯᱞᱮᱱᱤᱝ ᱵᱟᱭ ᱯᱞᱮᱱᱤᱝ ᱠᱟᱫᱟ? ᱦᱳᱭ, ᱱᱩᱭ ᱦᱚᱸ ᱵᱟᱭ ᱯᱞᱮᱱᱤᱝ ᱠᱟᱫᱟ᱾ ᱱᱤᱛᱚᱜ ᱫᱚ ᱱᱚᱜᱼᱚ ᱱᱟ ᱰᱤᱯᱨᱮᱥᱚᱱ ᱨᱮᱜᱮ ᱢᱮᱱᱟᱭ ᱫᱚ᱾ ᱟᱫᱚ ᱦᱳᱭᱛᱳ ᱟᱹᱜᱩ ᱠᱷᱟᱱ ᱟᱹᱜᱩ ᱠᱚᱣᱟᱭ ᱱᱟᱦᱟᱜ, ᱱᱩᱭ ᱦᱚᱸ ᱵᱟᱝ ᱠᱟᱛᱷᱟ ᱫᱚ ᱵᱟᱝᱟ, ᱟᱹᱜᱩ ᱫᱟᱲᱮᱭᱟᱠᱚᱣᱟᱭ᱾ ᱚ᱾ ᱟᱨ ᱜᱤᱫᱽᱨᱟᱹ ᱫᱚ ᱛᱟᱦᱚᱞᱮ ᱚᱠᱟᱨᱮ ᱢᱮᱱᱟᱭᱟ, ᱦᱟᱸᱰᱮ ᱥᱮ ᱱᱚᱰᱮ? ᱜᱤᱫᱽᱨᱟᱹ ᱫᱚ ᱦᱟᱸᱜ ᱱᱩᱭ ᱜᱮ ᱟᱹᱜᱩ ᱠᱮᱫᱮᱭᱟ, ᱚᱱᱠᱟ ᱠᱚ ᱢᱮᱱᱮᱫᱼᱟ᱾ ᱟᱫᱚ ᱵᱤᱪᱟᱹᱨ ᱦᱤᱞᱳᱜ ᱦᱚᱸ ᱚᱱᱟ ᱢᱟ ᱫᱮᱵᱽᱨᱟᱡᱽ ᱜᱮ ᱟᱹᱜᱩ ᱠᱟᱛᱷᱟ ᱠᱚ ᱢᱮᱱ ᱞᱮᱫ ᱫᱚ, ᱫᱮᱵᱽᱨᱟᱡᱽ ᱢᱮᱱ ᱞᱮᱫ ᱤᱫᱤᱭᱮᱭᱟᱹᱧ᱾ ᱦᱮᱸ᱾ ᱟᱫᱚ ᱟᱹᱜᱩ ᱠᱮᱫᱮ ᱜᱮᱭᱟ ᱯᱟᱞᱮ ᱱᱟᱜ, ᱚᱱᱠᱟ ᱵᱩᱡᱷᱟᱹᱜ ᱠᱟᱱᱟ᱾ ᱟᱹᱜᱩ ᱠᱮᱫᱮᱭᱟ ᱯᱟᱞᱮ ᱫᱮᱵᱽᱨᱟᱡᱽ ᱜᱮ ᱜᱤᱫᱽᱨᱟᱹ ᱫᱚ᱾ ᱚ᱾ ᱟᱨ ᱪᱮᱫ ᱞᱟᱹᱜᱤᱫ? ᱩᱱᱤ ᱢᱟ ᱛᱟᱦᱮᱱ ᱢᱚᱛᱞᱚᱵ ᱨᱮ ᱢᱟ ᱵᱟᱹᱱᱩᱜ ᱮᱭᱟ ᱪᱮᱫ ᱚᱱᱟ ᱢᱟ᱾ ᱡᱩᱫᱤ ᱟᱡ ᱮ ᱛᱟᱦᱮᱱᱟ, ᱜᱤᱫᱽᱨᱟᱹᱭ ᱫᱚᱦᱚᱭᱟ, ᱮᱱᱠᱷᱟᱱ ᱢᱟ ᱚᱱᱟ ᱢᱤᱫᱴᱟᱝ ᱡᱟᱢᱞᱟᱜᱼᱟ ᱪᱮ ᱚᱥᱩᱵᱤᱫᱷᱟᱜᱼᱟ᱾ ᱦᱮᱸ᱾ ᱦᱮᱸ᱾ ᱟᱨ ᱡᱟᱶᱟᱭ ᱩᱪᱟᱹᱲᱚᱜ ᱠᱷᱟᱱ ᱢᱟ᱾ ᱚᱱᱟᱛᱮ ᱩᱱᱤ ᱫᱚ ᱜᱤᱫᱽᱨᱟᱹ ᱫᱚᱦᱚ ᱫᱚ ᱱᱟᱦᱟᱜ ᱠᱟᱹᱡ ᱤᱭᱟᱹ ᱫᱷᱟᱨᱟ ᱜᱮᱭᱟ, ᱢᱩᱥᱠᱤᱞ ᱫᱷᱟᱨᱟ ᱜᱮᱭᱟ ᱩᱱᱤ ᱫᱚ᱾ ᱦᱮᱸ, ᱦᱮᱸ᱾ ᱢᱩᱥᱠᱤᱞ ᱜᱮᱭᱟ᱾ ᱩᱱᱤ ᱛᱚ ᱚᱱᱟᱜᱮ ᱢᱩᱠᱛᱤ ᱜᱮ ᱯᱟᱸᱡᱟᱭᱮᱫ ᱛᱟᱦᱮᱸᱫ᱾ ᱡᱟ ᱵᱩᱡᱩᱜ ᱠᱟᱱᱟ᱾ ᱟᱨ ᱪᱮᱫ ᱞᱮᱠᱟ ᱜᱚᱢᱠᱮ? ᱢᱮᱱᱫᱟᱞᱤᱧ ᱡᱮ ᱩᱱᱤ ᱫᱚ ᱢᱩᱠᱛᱤ ᱜᱮ ᱯᱟᱸᱡᱟᱭᱮᱫ ᱛᱟᱦᱮᱸᱫ ᱛᱚ᱾ ᱦᱮᱸ, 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 ᱦᱮᱸ᱾ ᱩᱱᱤ ᱢᱤᱫᱴᱟᱝ ᱵᱟᱦᱱᱟᱭ ᱵᱮᱱᱟᱣᱮᱫ ᱛᱟᱦᱮᱸᱫ, ᱢᱤᱫᱴᱟᱝ ᱧᱟᱢᱮᱫ ᱛᱟᱦᱮᱸᱫ ᱪᱮᱫ ᱞᱮᱠᱟᱨᱮ ᱱᱩᱭ ᱴᱷᱮᱱ ᱤᱧ ᱱᱚᱝᱠᱟᱜᱼᱟ, ᱚᱱᱟ ᱠᱷᱟᱹᱞᱤ ᱩᱭᱦᱟᱹᱨ ᱵᱟᱲᱟᱭᱮᱫ ᱛᱟᱦᱮᱸᱫ᱾ ᱦᱮᱸ᱾ ᱦᱮᱸ᱾ ᱱᱤᱛᱚᱜ ᱚᱱᱟ ᱠᱚ ᱢᱮᱲᱦᱮᱫ ᱥᱟᱠᱚᱢ ᱠᱚᱭ ᱟᱯᱚᱥ ᱠᱟᱫᱟ᱾ ᱛᱤᱱᱟᱹᱜ ᱚᱡᱚᱭ ᱛᱤᱠᱤᱱ ᱫᱚ ᱛᱤᱱ ᱫᱤᱱ ᱱᱚᱣᱟ ᱫᱚ ᱟᱹᱰᱤ ᱫᱤᱱ ᱠᱷᱚᱱ ᱜᱮ, ᱱᱚᱣᱟ ᱫᱚ ᱛᱟᱹᱠᱤᱱ ᱟᱹᱰᱤ ᱫᱤᱱ ᱠᱷᱚᱱ ᱜᱮ ᱢᱮᱱᱟᱜᱼᱟ ᱠᱚ ᱢᱮᱱᱮᱫᱼᱟ᱾ ᱚᱠᱚᱭ ᱛᱟᱹᱠᱤᱱ? ᱦᱟᱹᱱᱤ ᱚᱡᱚᱭ ᱥᱟᱞᱟᱜ᱾ ᱚ᱾ ᱦᱮᱸ᱾ ᱠᱟᱹᱴᱤᱡ ᱠᱷᱚᱱ? ᱦᱳᱭ, ᱠᱟᱹᱴᱤᱡ ᱠᱷᱚᱱ, ᱢᱮᱱ ᱢᱟ ᱩᱱᱟᱹᱜ ᱴᱷᱤᱠ ᱜᱮ ᱪᱮ ᱵᱟᱝᱟ, ᱛᱚ ᱡᱚᱠᱷᱚᱱ ᱱᱚᱰᱮ ᱫᱮᱵᱽᱨᱟᱡᱽ ᱦᱤᱡᱩᱜ ᱚᱱᱟ ᱠᱚᱨᱮ ᱠᱷᱚᱱ ᱥᱟᱹᱜᱟᱹᱭ ᱛᱟᱦᱮᱸᱱᱟ, ᱡᱟᱦᱟᱸ ᱟᱸᱡᱚᱢᱚᱜ ᱠᱟᱱᱟ᱾ ᱛᱟᱦᱞᱮ ᱱᱚᱣᱟ ᱨᱮᱫᱚ ᱪᱮᱫ ᱵᱮᱱ ᱞᱟᱹᱭᱟ, ᱚᱠᱚᱭᱟᱜ ᱫᱳᱥ ᱫᱚ ᱚᱠᱚᱭᱟᱜ? ᱱᱚᱣᱟ? ᱦᱮᱸ᱾ ᱡᱩᱫᱤ ᱫᱮᱵᱽᱨᱟᱡᱽ ᱦᱩᱭᱮᱱ, ᱚᱡᱚᱭ ᱦᱩᱭᱮᱱ, ᱪᱮ ᱡᱟᱦᱟᱸᱭ ᱠᱩᱲᱤ ᱜᱮ ᱦᱩᱭᱮᱱ, ᱠᱩᱲᱤ ᱢᱤᱫ ᱯᱟᱦᱴᱟ ᱟᱨ ᱠᱚᱲᱟ ᱢᱤᱫ ᱯᱟᱦᱴᱟ ᱛᱮ ᱡᱩᱫᱤ ᱫᱳᱥ ᱵᱚ ᱵᱤᱪᱟᱹᱨᱟ ᱥᱮ, ᱦᱮᱸ᱾ ᱛᱚ ᱫᱚᱥ ᱫᱚ ᱢᱤᱫ ᱥᱚᱢᱚᱭ ᱟᱹᱞᱤᱧᱟᱜ ᱵᱤᱪᱟᱹᱨ ᱫᱚ ᱠᱚᱲᱟ ᱴᱷᱮᱱ ᱛᱟᱦᱮᱸᱭᱮᱱᱟ᱾ ᱚᱠᱚᱭ? ᱫᱮᱵᱽᱨᱟᱡᱽ? ᱡᱩᱫᱤ, ᱵᱟᱝ, ᱦᱳᱭ, ᱱᱤᱛᱚᱜ ᱫᱮᱵᱽᱨᱟᱡᱽ ᱟᱨ ᱚᱡᱚᱭ ᱥᱟᱞᱟᱜ ᱡᱩᱫᱤ ᱚᱱᱟ ᱵᱚ ᱛᱩᱞᱚᱱᱟᱭᱟ, ᱟᱨ ᱟᱹᱠᱤᱱ ᱵᱷᱤᱛᱨᱤ ᱨᱮ ᱠᱷᱟᱱ ᱫᱚ, ᱱᱩᱠᱤᱱ ᱵᱷᱤᱛᱨᱤ ᱨᱮ ᱠᱷᱟᱱ ᱜᱟᱹᱞᱛᱤ ᱫᱚ ᱤᱧᱟᱹᱜ ᱵᱤᱪᱟᱹᱨ ᱛᱮᱫᱚ ᱜᱟᱹᱞᱛᱤ ᱫᱚ, ᱪᱮᱦᱨᱟ ᱠᱚᱲᱟ ᱠᱟᱱᱟᱭ, ᱦᱮᱱᱰᱥᱚᱢᱟᱭ, ᱦᱮᱸ, ᱩᱥᱩᱞᱟᱭ, ᱮᱥᱮᱞᱟᱭ, ᱵᱩᱡᱷᱟᱹᱣ? ᱦᱮᱸ᱾ ᱩᱱᱤ ᱥᱟᱞᱟᱜ ᱤᱧᱤᱧ ᱧᱟᱯᱟᱢ ᱞᱮᱱᱠᱷᱟᱱ, ᱥᱚᱵᱩ ᱫᱤᱱ ᱫᱚ ᱵᱟᱝ, ᱢᱤᱫ ᱫᱷᱟᱣ ᱵᱟᱢ ᱧᱟᱯᱟᱢ ᱞᱮᱱᱠᱷᱟᱱ ᱩᱱᱤᱭᱟᱜ ᱥᱤᱵᱤᱞ ᱢᱟ ᱵᱟᱢ ᱧᱟᱢ ᱠᱮᱭᱟ ᱥᱮ᱾ ᱦᱮᱸ᱾ ᱦᱮᱸ᱾ ᱥᱤᱵᱤᱞ ᱧᱟᱢ ᱩᱫᱽᱫᱮᱥᱥᱚ ᱜᱮ ᱩᱱᱤᱭᱟᱜ ᱤᱭᱟᱹ ᱛᱟᱭ ᱫᱚ ᱱᱟᱜ, ᱵᱟᱯᱞᱟ, ᱩᱱᱤ ᱥᱟᱞᱟᱜ ᱵᱟᱯᱞᱟ ᱨᱮᱭᱟᱜ ᱢᱚᱱ ᱛᱟᱭ ᱛᱟᱦᱮᱸ ᱠᱟᱱᱟ᱾ ᱪᱮᱫ ᱞᱟᱹᱜᱤᱫ? ᱡᱩᱫᱤ ᱥᱟᱹᱨᱤ ᱛᱮᱜᱮ ᱢᱟᱱᱮ ᱡᱤᱵᱚᱱ ᱥᱟᱨᱟ ᱩᱭᱦᱟᱹᱨ ᱞᱮᱠᱷᱟᱱ ᱫᱚ, ᱚᱱᱟ ᱫᱚ ᱦᱩᱱᱟᱹᱝ ᱛᱤᱥ ᱨᱮᱦᱚᱸ ᱵᱟᱭ ᱩᱭᱦᱟᱹᱨ ᱠᱮᱭᱟ, ᱟᱨ ᱜᱤᱫᱽᱨᱟᱹ ᱚᱢᱚᱱ ᱠᱟᱛᱮ ᱵᱟᱹᱜᱤ ᱫᱚ ᱦᱩᱱᱟᱹᱝ ᱵᱟᱭ ᱨᱮᱵᱮᱱ ᱩᱱᱤ ᱫᱚ᱾ ᱜᱤᱫᱽᱨᱟᱹ ᱪᱷᱟᱰᱟᱣ ᱫᱚ ᱦᱩᱱᱟᱹᱝ ᱵᱟᱭ ᱦᱮᱸ᱾ ᱦᱮᱸ᱾ ᱟᱪᱪᱷᱟ, ᱛᱟᱯᱚᱨᱮ ᱠᱚᱲᱟ ᱪᱮᱫ ᱮ ᱩᱭᱦᱟᱹᱨ ᱞᱮᱫᱼᱟ ᱫᱮᱵᱽᱨᱟᱡᱽ? ᱱᱩᱭ ᱵᱮᱥ ᱠᱩᱲᱤ ᱠᱟᱱᱟᱭ, ᱪᱮᱦᱨᱟᱭ, ᱧᱩᱛᱩᱢ ᱟᱠᱟᱱᱟᱭ, ᱥᱮᱨᱮᱧᱮᱫᱼᱟᱭ ᱵᱮᱥ, ᱮᱱᱮᱡ ᱠᱟᱱᱟᱭ ᱵᱮᱥ, ᱚᱱᱟ ᱩᱭᱦᱟᱹᱨ ᱛᱮ ᱛᱟᱦᱮᱸ ᱠᱟᱱᱟ᱾ ᱚᱱᱟ ᱞᱚᱵᱽ ᱛᱮ, ᱚᱱᱟ ᱧᱮᱞ ᱛᱮ ᱩᱱᱤ ᱫᱚ ᱵᱟᱯᱞᱟ ᱟᱠᱟᱱᱟ ᱫᱮᱵᱽᱨᱟᱡᱽ ᱫᱚ᱾ ᱵᱩᱡᱷᱟᱹᱣ? ᱟᱨ ᱡᱩᱫᱤ ᱵᱷᱤᱛᱨᱤᱭᱟᱜ ᱟᱡᱟᱜ ᱜᱩᱱ ᱛᱟᱭ, ᱚᱱᱟ ᱜᱩᱱ ᱛᱟᱭ ᱵᱟᱪᱷᱟᱣ ᱠᱮᱭᱟ ᱥᱮ ᱚᱱᱟ ᱛᱩᱞᱟᱹ ᱡᱚᱠᱷᱟ ᱞᱮᱠᱷᱟᱱ ᱦᱩᱭᱛᱚ ᱩᱱᱫᱤᱱ ᱠᱷᱚᱱ ᱮ ᱵᱟᱲᱟᱭ ᱫᱟᱲᱮᱭᱟᱜᱼᱟ ᱦᱩᱱᱟᱹᱝ ᱡᱮ ᱱᱩᱭ ᱠᱩᱲᱤ ᱫᱚ ᱱᱚᱜᱼᱚ ᱱᱚᱝᱠᱟ ᱠᱮᱨᱮᱠᱴᱟᱨ ᱠᱩᱲᱤ ᱠᱟᱱᱟᱭ ᱢᱮᱱᱛᱮ᱾ ᱦᱮᱸ, ᱚᱡᱚᱭ ᱥᱟᱞᱟᱜ ᱵᱟᱠᱷᱟᱱ ᱟᱨ ᱚᱠᱚᱭ ᱥᱟᱞᱟᱜ ᱱᱚᱝᱠᱟ ᱢᱮᱱᱟᱜᱼᱟ᱾ ᱛᱚ ᱩᱱᱤ ᱫᱚ ᱚᱱᱛᱮ ᱫᱚ ᱢᱟᱭᱤᱱᱰ ᱵᱟᱭ ᱠᱷᱮᱲᱟᱣ ᱞᱮᱜᱼᱟ, ᱵᱟᱭ ᱪᱟᱞᱟᱣ, ᱠᱷᱟᱹᱞᱤ ᱟᱡ ᱫᱚ ᱧᱮᱞ ᱠᱮᱫᱟ ᱪᱮᱫ ᱠᱩᱲᱤ ᱠᱟᱱᱟᱭ, ᱵᱮᱥ ᱥᱤᱝᱜᱟᱨ ᱠᱟᱱᱟᱭ, ᱩᱱᱟᱹᱜ ᱢᱟᱨᱟᱝ, ᱚᱱᱟ ᱧᱮᱞ ᱛᱮ ᱩᱱᱤ ᱫᱚᱭ ᱠᱩᱥᱤᱭᱟᱠᱟᱱᱟ᱾ ᱦᱮᱸ᱾ ᱵᱩᱡᱷᱟᱹᱣ? ᱴᱷᱤᱠ᱾ ᱚᱱᱟ ᱧᱮᱞᱛᱮ ᱠᱩᱥᱤ ᱞᱮᱱ ᱠᱷᱟᱹᱛᱤᱨ ᱱᱤᱛᱚᱜ ᱚᱱᱟ ᱯᱨᱚᱵᱞᱮᱢ ᱦᱩᱭ ᱮᱱᱟ᱾ ᱦᱮᱸ᱾ ᱟᱨ ᱫᱮᱵᱽᱨᱟᱡᱽ ᱛᱟᱠᱚ ᱚᱲᱟᱜ ᱫᱩᱣᱟᱹᱨ ᱫᱚ ᱪᱮᱫ ᱠᱟᱱ ᱛᱟᱠᱚᱣᱟ? ᱚᱱᱠᱟ ᱫᱚ ᱩᱱᱠᱩ ᱦᱚᱸ ᱨᱮᱸᱜᱮᱡ ᱦᱚᱲ ᱠᱚᱫᱚ ᱠᱚ ᱵᱟᱝ ᱠᱟᱱᱟ, ᱚᱱᱠᱟ ᱫᱚ ᱴᱷᱤᱠ ᱜᱮᱭᱟ, ᱴᱷᱤᱠ ᱫᱚ᱾ ᱦᱮᱸ, ᱴᱷᱤᱠ ᱫᱚᱠᱚ ᱴᱷᱤᱠ ᱜᱮᱭᱟ, ᱵᱟᱝ ᱠᱟᱛᱷᱟ ᱵᱟᱝ᱾ ᱟᱫᱚ ᱚᱱᱟ ᱱᱤᱛ ᱠᱚᱲᱟ ᱞᱮᱠᱟ ᱛᱮᱵᱤᱱ ᱵᱤᱪᱟᱹᱨ ᱠᱷᱟᱱ, ᱠᱩᱲᱤ ᱡᱟᱦᱟᱸ ᱛᱤᱱᱟᱹᱜ ᱠᱷᱟᱨᱟᱯ ᱨᱮᱦᱚᱸ ᱜᱮ, ᱟᱹᱵᱤᱱ ᱴᱷᱮᱱ ᱵᱤᱱ ᱨᱮᱦᱚᱸ ᱜᱮ, ᱟᱨ ᱠᱚᱲᱟ ᱡᱩᱫᱤ ᱩᱱᱤ ᱵᱟᱭ ᱤᱫᱤᱭᱮᱭᱟ, ᱩᱱᱤ ᱥᱮᱫ ᱵᱟᱭ ᱠᱚᱭᱚᱜᱟ, ᱩᱱᱤ ᱫᱚ ᱡᱟᱦᱟᱸ ᱢᱮᱱ ᱠᱟᱛᱮ ᱨᱮᱦᱚᱸ ᱟᱡ ᱛᱮ ᱵᱟᱭ ᱦᱮᱡ ᱫᱟᱲᱮᱭᱟᱜᱼᱟ ᱚᱲᱟᱜ ᱫᱚ᱾ ᱦᱮᱸ᱾ ᱟᱹᱵᱤᱱ ᱵᱤᱱ ᱟᱹᱜᱩᱭᱮᱭᱟ ᱢᱮᱱ ᱠᱟᱱᱟ, ᱡᱟᱦᱟᱸ ᱛᱤᱱᱟᱹᱜ ᱡᱮ ᱢᱮᱱ ᱨᱮᱦᱚᱸ, ᱟᱹᱵᱤᱱ ᱡᱩᱫᱤ ᱵᱟᱝ ᱵᱤᱱ ᱢᱮᱱᱟ, ᱛᱷᱚᱲᱤ ᱦᱤᱡᱩᱜᱼᱟ ᱩᱱᱤ ᱫᱚ᱾ ᱦᱮᱸ? ᱦᱮᱸ᱾ ᱮᱱᱠᱷᱟᱱ ᱱᱚᱣᱟ ᱫᱚ ᱠᱩᱲᱤ ᱠᱚᱲᱟ ᱧᱟᱯᱟᱢ ᱨᱮᱭᱟᱜ ᱮᱦᱚᱵ ᱫᱚ ᱟᱹᱠᱤᱱ ᱛᱮᱠᱤᱱ ᱧᱟᱯᱟᱢ ᱢᱤᱫ ᱢᱟᱫ ᱠᱟᱜ ᱜᱮᱭᱟ ᱪᱮ? ᱦᱮᱸ? ᱦᱮᱸ? ᱢᱤᱫ ᱦᱚᱲ ᱡᱩᱫᱤ ᱵᱟᱭ ᱮᱦᱚᱵ ᱠᱷᱟᱱ ᱪᱮᱫ ᱞᱮᱠᱟ ᱨᱮᱠᱤᱱ ᱧᱟᱯᱟᱢᱟ? ᱠᱚᱲᱟᱭ ᱢᱮᱱ ᱠᱟᱜ, ᱟᱵᱚ ᱵᱤᱥᱮᱥ ᱛᱚ ᱠᱚᱲᱟ ᱜᱮᱵᱚ ᱢᱮᱱᱟ, "ᱮ ᱢᱟᱹᱭ, ᱚᱠᱟᱱᱤᱡ ᱠᱟᱱᱟᱢ? ᱪᱤᱞᱤ ᱠᱟᱱᱟᱢ?" ᱚᱱᱟ ᱠᱟᱛᱷᱟ ᱢᱟ ᱠᱚᱲᱟ ᱯᱟᱦᱴᱟ ᱥᱮᱫ ᱠᱷᱚᱱ ᱜᱮ᱾ ᱦᱮᱸ᱾ ᱚᱱᱠᱟ ᱠᱟᱱᱟ ᱠᱟᱛᱷᱟ᱾ ᱱᱚᱜᱼᱚᱭ ᱢᱮᱱ ᱨᱮᱦᱚᱸ ᱜᱮ, ᱟᱨ ᱠᱩᱲᱤ ᱢᱟ ᱠᱚᱲᱟ ᱠᱷᱚᱱ ᱵᱚᱭᱚᱥ ᱠᱚᱢ ᱜᱮᱭᱟ, ᱵᱩᱫᱷᱤ ᱦᱚᱸ ᱛᱟᱭ ᱠᱚᱢ ᱜᱮᱭᱟ᱾ ᱟᱨ ᱡᱩᱫᱤ ᱠᱩᱲᱤ ᱢᱮᱱᱮᱜᱼᱟ, ᱠᱚᱲᱟ ᱩᱭᱦᱟᱹᱨ ᱠᱟᱛᱷᱟ ᱦᱩᱱᱟᱹᱝ, ᱟᱪᱪᱷᱟ, ᱱᱩᱜᱼᱩ ᱱᱩᱭ ᱠᱩᱲᱤ ᱱᱚᱝᱠᱟᱭ ᱢᱮᱱᱮᱫ ᱫᱚ, ᱵᱩᱫᱷᱤ, ᱵᱚᱭᱚᱥ ᱚᱱᱛᱮ ᱵᱟᱭ ᱦᱩᱭᱩᱜ ᱠᱟᱱᱟ, ᱟᱨ ᱢᱮᱱᱮᱫᱼᱟ, ᱱᱩᱭ ᱤᱫᱤ ᱠᱟᱛᱮᱧ ᱥᱚᱝᱥᱟᱨᱤᱧ ᱵᱮᱱᱟᱣ ᱠᱷᱟᱱ ᱱᱩᱭ ᱤᱧᱟᱹᱜ ᱥᱚᱝᱥᱟᱨᱮ ᱫᱚᱦᱚ ᱫᱟᱲᱮᱭᱟᱜᱼᱟ ᱛᱚ, ᱠᱟᱡᱽ ᱠᱟᱹᱢᱤ ᱧᱮᱞ ᱫᱟᱲᱮᱭᱟᱜᱼᱟ ᱛᱚ, ᱚᱱᱟ ᱵᱤᱪᱟᱹᱨ ᱫᱚᱨᱠᱟᱨ ᱪᱮ ᱟᱵᱚ ᱠᱚᱲᱟ ᱦᱚᱯᱚᱱᱟᱜ ᱦᱩᱱᱟᱹᱝ᱾ ᱦᱮᱸ᱾ ᱟᱫᱚ ᱚᱱᱟ ᱠᱷᱮᱛᱨᱮ ᱛᱮ ᱤᱧ ᱫᱩᱧ ᱢᱮᱱᱟ, ᱚᱱᱟ ᱠᱩᱲᱤ ᱠᱚᱲᱟ ᱵᱷᱤᱛᱨᱤ ᱨᱮᱫᱚ ᱮᱦᱚᱵ ᱜᱟᱹᱞᱛᱤ ᱫᱚ ᱦᱩᱭ ᱟᱠᱟᱱᱟ ᱠᱚᱲᱟ, ᱤᱧᱟᱹᱜ ᱢᱮᱱ ᱦᱤᱥᱟᱹᱵ ᱫᱚ᱾ ᱦᱮᱸ᱾ ᱛᱟᱯᱚᱨᱮ ᱫᱚ ᱢᱮᱥᱟ ᱟᱠᱟᱱᱟ ᱵᱟᱱᱟ ᱦᱚᱲᱟᱜ ᱜᱟᱹᱞᱛᱤ ᱜᱮ, ᱠᱤᱱᱛᱩ ᱜᱟᱹᱞᱛᱤ ᱛᱟᱹᱠᱤᱱ ᱵᱤᱱ ᱳᱡᱚᱱ ᱠᱷᱟᱱ ᱫᱚ ᱠᱚᱲᱟᱣᱟᱜ ᱜᱮ ᱰᱷᱮᱨᱚᱜᱼᱟ ᱢᱤᱫ ᱦᱤᱥᱟᱹᱵ ᱫᱚ᱾ ᱪᱤᱠᱟᱹᱛᱮ ᱠᱚᱲᱟ ᱜᱤᱫᱽᱨᱟᱹ ᱫᱚ ᱰᱷᱮᱨ ᱮᱱᱟ? ᱱᱚᱣᱟ ᱤᱭᱟᱹ ᱨᱮ? ᱦᱮᱸ᱾ ᱟᱹᱠᱤᱱᱟᱜ ᱨᱮ? ᱦᱮᱸ᱾ ᱯᱷᱮᱞ ᱢᱟ ᱚᱱᱮ ᱯᱨᱚᱛᱷᱚᱢ ᱟᱡᱟᱜ ᱵᱟᱪᱷᱟᱣ ᱜᱮ ᱵᱟᱭ ᱜᱟᱱ ᱟᱠᱟᱜᱼᱟ᱾ ᱦᱮᱸ᱾ ᱠᱩᱲᱤ ᱵᱟᱪᱷᱟᱣ ᱨᱮᱜᱮ ᱵᱟᱭ ᱜᱟᱱ ᱞᱮᱜᱼᱟ᱾ ᱧᱮᱞᱮ ᱵᱤᱱ᱾ ᱚᱱᱟᱛᱮ ᱚᱱᱟ ᱦᱩᱭᱮᱱᱟ᱾ ᱟᱨ ᱠᱩᱲᱤ ᱫᱚ ᱠᱩᱲᱤ ᱩᱭᱦᱟᱹᱨ ᱟᱠᱟᱫ, ᱤᱧ ᱫᱚ ᱱᱩᱭ ᱤᱫᱤᱭᱤᱧ ᱠᱷᱟᱡ ᱤᱧ ᱱᱚᱰᱮ ᱡᱤᱵᱚᱱ ᱥᱟᱨᱟ ᱱᱚᱰᱮᱧ ᱥᱚᱝᱥᱟᱨᱟ ᱪᱮᱫ ᱞᱮᱠᱟᱛᱮ, ᱚᱱᱟ ᱩᱭᱦᱟᱹᱨ ᱛᱟᱭ ᱫᱚ ᱵᱟᱭ ᱛᱟᱦᱮᱸ ᱠᱟᱱᱟ ᱩᱱᱤᱭᱟᱜ, ᱵᱟᱹᱱᱩᱜ ᱟᱱᱟ ᱩᱱᱤᱭᱟᱜ ᱫᱚ᱾ ᱟᱨ ᱱᱤᱛᱚᱜ ᱦᱚᱸ ᱧᱮᱞᱮ ᱵᱤᱱ, ᱱᱚᱰᱮ ᱠᱷᱚᱱ ᱮ ᱪᱟᱹᱰᱩᱭᱚᱜ ᱠᱟᱱ ᱨᱮᱦᱚᱸ ᱜᱮ, ᱡᱩᱫᱤ ᱚᱡᱚᱭ ᱦᱚᱸ ᱠᱚᱲᱟ ᱦᱚᱯᱚᱱ ᱠᱟᱱᱟᱭ, ᱵᱩᱡᱷᱟᱹᱣᱟᱭ, ᱟᱪᱪᱷᱟ, ᱱᱩᱭ ᱢᱟ ᱡᱟᱶᱟᱭ ᱠᱟᱱᱟ, ᱱᱩᱭᱤᱧ ᱢᱮᱛᱟᱭ ᱠᱷᱟᱡ ᱫᱚ ᱱᱩᱭ ᱫᱚ ᱠᱩᱲᱤ ᱦᱚᱯᱚᱱ ᱠᱟᱱᱟᱭ, ᱦᱤᱡᱩᱜ ᱜᱮᱭᱟ ᱜᱤᱫᱽᱨᱟᱹ ᱵᱟᱹᱜᱤ ᱠᱟᱛᱮ ᱦᱚᱸ᱾ ᱛᱚ ᱩᱱᱤ ᱦᱤᱡᱩᱜ ᱫᱚ ᱤᱧ ᱴᱷᱮᱱ, ᱮᱱᱠᱷᱟᱱ ᱟᱡᱟᱜ ᱯᱚᱨᱤᱵᱟᱨ ᱛᱮ, ᱟᱡᱟᱜ ᱥᱚᱝᱥᱟᱨ ᱨᱟᱹᱯᱩᱫᱮᱜ ᱟᱹᱧ, ᱚᱱᱟ ᱢᱤᱫᱴᱟᱝ ᱩᱭᱦᱟᱹᱨ ᱦᱩᱱᱟᱹᱝ ᱚᱡᱮ ᱫᱚᱨᱠᱟᱨ᱾ ᱦᱮᱸ? ᱟᱨ ᱩᱱᱤ ᱠᱩᱲᱤ ᱟᱹᱜᱩ ᱠᱟᱛᱮ ᱟᱡᱟᱜ ᱥᱚᱝᱥᱟᱨ ᱨᱟᱹᱯᱩᱫᱚᱜ ᱠᱟᱱᱟ, ᱚᱱᱟ ᱟᱡ ᱩᱭᱦᱟᱹᱨ ᱫᱚᱨᱠᱟᱨ ᱦᱩᱱᱟᱹᱝ᱾ ᱦᱮᱸ? ᱮᱱᱠᱷᱟᱱ ᱠᱩᱲᱤᱭᱟᱜ ᱵᱩᱫᱷᱤ ᱛᱮ ᱪᱮᱫ ᱠᱷᱟᱹᱛᱤᱨᱮᱢ ᱪᱟᱞᱟᱜᱼᱟ ᱵᱷᱟᱹᱭ? ᱦᱮᱸ? ᱮᱱᱠᱷᱟᱱ ᱱᱚᱜᱼᱚ ᱱᱟ ᱩᱱᱤ ᱤᱫᱤ ᱨᱮᱭᱟᱜ ᱦᱚᱸ ᱚᱡᱮ ᱟᱹᱰᱤᱜᱟᱱ ᱵᱷᱩᱞ ᱛᱟᱭ ᱢᱮᱱᱟᱜᱼᱟ ᱱᱚᱣᱟ ᱨᱮ᱾ ᱠᱩᱲᱤ ᱥᱩᱢᱩᱝ ᱫᱳᱥ ᱞᱮᱠᱷᱟᱱ ᱵᱟᱭ ᱜᱟᱱᱚᱜᱼᱟ᱾ ᱚᱡᱮ ᱡᱩᱫᱤ ᱵᱟᱭ ᱢᱮᱱ ᱠᱷᱟᱱ ᱫᱚ ᱩᱱᱤ ᱵᱟᱭ ᱪᱟᱞᱟᱜ ᱫᱚ ᱦᱩᱱᱟᱹᱝ᱾ ᱵᱩᱡᱷᱟᱹᱣ ᱵᱤᱱ? ᱢᱮᱱ ᱨᱮᱦᱚᱸ ᱤᱧ ᱩᱱᱤ ᱴᱷᱮᱱ ᱡᱟᱶᱟᱭᱚᱜᱼᱟ, ᱟᱨ ᱠᱚᱲᱟ ᱡᱩᱫᱤ ᱵᱟᱭ ᱤᱫᱤ ᱠᱷᱟᱱ ᱫᱚ ᱛᱷᱚᱲᱤ ᱪᱟᱞᱟᱜᱼᱟ ᱩᱱᱤ ᱫᱚ ᱦᱩᱱᱟᱹᱝ᱾ ᱵᱟᱭ ᱪᱟᱞᱟᱜᱼᱟ᱾ ᱦᱮᱸ᱾ ᱟᱫᱚ ᱚᱱᱟᱛᱮ ᱤᱧᱟᱹᱜ ᱵᱤᱪᱟᱹᱨ ᱫᱚ ᱯᱨᱟᱭ ᱠᱚᱲᱟ ᱜᱮ ᱟᱵᱚ ᱢᱟ, ᱟᱵᱚ ᱴᱷᱮᱱ ᱜᱮ ᱮᱛᱚᱦᱚᱵ ᱵᱷᱩᱞ ᱫᱚ ᱛᱟᱦᱮᱱ ᱠᱟᱱᱟ᱾ ᱵᱟᱪᱷᱟᱣ ᱵᱟᱵᱚ ᱜᱟᱱᱮᱜᱼᱟ, ᱯᱚᱥᱚᱱᱫ ᱵᱟᱵᱚ ᱜᱟᱱᱮᱜᱼᱟ, ᱪᱚᱭᱮᱥ ᱵᱟᱵᱚ ᱜᱟᱱᱮᱜᱼᱟ ᱟᱵᱚ᱾ ᱚᱸᱰᱮ ᱠᱷᱚᱱ ᱰᱷᱮᱨ ᱯᱨᱚᱵᱞᱮᱢ ᱵᱮᱱᱟᱜ ᱠᱟᱱᱟ᱾ ᱟᱨ ᱱᱚᱣᱟ ᱨᱮ ᱛᱟᱦᱚᱞᱮ ᱚᱡᱚᱭ ᱫᱚ ᱛᱟᱦᱚᱞᱮ ᱵᱷᱩᱞ ᱢᱮᱱᱟᱜᱼᱟ ᱥᱮ ᱵᱟᱹᱱᱩᱜᱼᱟ? ᱚᱡᱚᱭᱟᱜ? ᱦᱮᱸ᱾ ᱪᱤᱠᱟᱹᱛᱮ ᱵᱟᱝᱟ? ᱵᱷᱩᱞ ᱫᱚ ᱯᱩᱨᱟᱹ ᱢᱮᱱᱟᱜ ᱛᱤᱧᱟᱹ᱾ ᱟᱢ ᱡᱩᱫᱤ ᱛᱟᱦᱮᱸ ᱠᱟᱱᱟ, ᱩᱱ ᱤᱫᱤ ᱠᱮᱭᱟ ᱦᱩᱱᱟᱹᱝ᱾ ᱩᱱ ᱡᱚᱦᱚᱜ ᱵᱟᱢ ᱤᱫᱤ ᱞᱮᱫᱮᱭᱟ᱾ ᱛᱟᱦᱮᱸ ᱠᱟᱱᱟ, ᱟᱢᱟᱜ ᱟᱥᱟ ᱛᱟᱦᱮᱸ ᱠᱟᱱᱟ᱾ ᱱᱚᱰᱮ ᱡᱟᱶᱟᱭ ᱮᱱᱟᱭ, ᱜᱤᱫᱽᱨᱟᱹ ᱚᱢᱚᱱ ᱮᱱᱟᱭ, ᱟᱨᱦᱚᱸ ᱚᱱᱛᱮ ᱠᱷᱚᱱ ᱮᱢ ᱟᱹᱲᱤᱡ ᱚᱰᱚᱠ ᱠᱮᱫᱟ, ᱚᱱᱟ ᱫᱚᱢ ᱴᱷᱤᱠ ᱠᱮᱜᱼᱟ ᱛᱚᱵᱮ ᱟᱢ ᱫᱚ? ᱦᱮᱸ? ᱟᱫᱚ ᱚᱡᱚᱭᱟᱜ ᱵᱷᱩᱞ ᱠᱟᱱᱟ ᱪᱮ ᱱᱚᱣᱟ ᱫᱚ? ᱦᱮᱸ᱾ ᱦᱮᱸ᱾ ᱟᱨ ᱠᱩᱲᱤ ᱦᱚᱯᱚᱱ ᱫᱚ ᱱᱚᱝᱠᱟᱱ ᱠᱚ ᱠᱟᱱᱟ ᱠᱚ ᱛᱟᱵᱚ, ᱡᱟᱦᱟᱸ ᱛᱤᱱᱟᱹᱜ ᱠᱚ ᱚᱞ ᱯᱟᱲᱦᱟᱣ ᱠᱚᱜ ᱨᱮᱦᱚᱸ ᱜᱮ, ᱪᱮᱦᱨᱟ ᱨᱮᱦᱚᱸ ᱜᱮᱠᱚ, ᱟᱨ ᱴᱟᱠᱟ ᱯᱩᱭᱥᱟᱹ ᱛᱮᱠᱚ ᱢᱟᱨᱟᱝ ᱠᱚᱜ ᱨᱮᱦᱚᱸ ᱜᱮ, ᱢᱟᱱᱮ ᱫᱟᱹᱭᱠᱟᱹᱧ ᱢᱮᱱ ᱞᱮᱠᱟ, ᱪᱚᱯᱚᱞ ᱪᱮ ᱡᱩᱛᱟ ᱡᱩᱫᱤ ᱥᱚᱱᱟ ᱛᱮ ᱵᱮᱱᱟᱣ ᱠᱚᱜ ᱨᱮᱦᱚᱸ, ᱥᱚᱱᱟ ᱨᱮᱭᱟᱜ ᱡᱩᱛᱟ ᱫᱚ ᱡᱟᱸᱜᱟ ᱨᱮᱜᱮ ᱵᱚ ᱦᱚᱨᱚᱜᱟ, ᱚᱱᱟ ᱫᱚ ᱵᱚᱦᱚᱜ ᱨᱮᱫᱚ ᱵᱟᱭ ᱪᱟᱞᱟᱜᱼᱟ᱾ ᱦᱮᱸ᱾ ᱡᱩᱛᱟ ᱵᱮᱱᱟᱜ ᱠᱷᱟᱱ ᱫᱚ ᱥᱚᱱᱟ ᱨᱮᱭᱟᱜ᱾ ᱦᱮᱸ᱾ ᱚᱱᱠᱟᱜᱮ ᱠᱩᱲᱤ ᱫᱚ ᱠᱚᱲᱟ ᱠᱷᱚᱱ ᱚᱞ ᱛᱮ ᱢᱟᱨᱟᱝ ᱠᱚ, ᱪᱟᱹᱠᱨᱤ ᱛᱮ ᱢᱟᱨᱟᱝ ᱠᱚ, ᱪᱮᱦᱨᱟ ᱛᱮ ᱢᱟᱨᱟᱝ ᱠᱚ, ᱟᱹᱠᱤᱱ ᱠᱚᱲᱟ ᱠᱩᱲᱤ ᱛᱤᱨᱤ ᱯᱩᱨᱩᱥ ᱵᱷᱤᱛᱨᱤ ᱨᱮᱢ ᱛᱟᱦᱮᱱ ᱠᱷᱟᱱ ᱫᱚ ᱟᱢ ᱫᱚ ᱠᱚᱲᱟ ᱠᱷᱚᱱ ᱫᱚ ᱞᱟᱛᱟᱨ ᱨᱮᱜᱮ ᱛᱟᱦᱮᱸ ᱯᱟᱲᱟᱣ ᱟᱢᱟ᱾ ᱦᱮᱸ᱾ ᱵᱟᱢ ᱪᱮᱛᱟᱱ ᱫᱟᱲᱮᱭᱟᱜᱼᱟ᱾ ᱦᱮᱸ, ᱦᱮᱸ, ᱦᱮᱸ᱾ ᱡᱟᱦᱟᱸ ᱛᱤᱱᱟᱹᱜ ᱮᱢ ᱠᱤᱥᱟᱹᱬ, ᱡᱟᱦᱟᱸ ᱛᱤᱱᱟᱹᱜ ᱮᱢ ᱪᱮᱦᱨᱟ, ᱡᱟᱶᱟᱭᱮᱱᱟᱢ ᱢᱟᱱᱮ ᱟᱢ ᱫᱚ ᱠᱚᱲᱟ ᱞᱟᱛᱟᱨ ᱨᱮ ᱛᱟᱦᱮᱸ ᱛᱮᱜᱮ ᱯᱟᱲᱟᱣ ᱟᱢᱟ᱾ ᱦᱮᱸ ᱛᱚ᱾ ᱚᱱᱟ ᱦᱤᱥᱟᱹᱵ ᱛᱮᱫᱚ᱾ ᱦᱮᱸ, ᱡᱚᱦᱟᱨ ᱜᱮ, ᱦᱮᱸ᱾ ᱦᱮᱸ, ᱡᱚᱦᱟᱨ, ᱡᱚᱦᱟᱨ᱾ ᱦᱮᱸ᱾ ᱴᱷᱤᱠ᱾